ᱮ ᱜᱚᱜᱚ, ᱟᱸᱡᱚᱢᱮᱜᱼᱟᱢ? ᱥᱠᱩᱞ ᱠᱷᱚᱡ ᱦᱮᱡ ᱮᱱᱟᱹᱧ, ᱤᱧ ᱫᱚ ᱱᱤᱛᱚᱜ ᱮᱱᱮᱡ ᱤᱧ ᱪᱟᱞᱟᱣ ᱞᱮᱱ ᱜᱮ᱾ ᱥᱠᱩᱞ ᱠᱷᱚᱡ ᱦᱮᱡ ᱛᱚᱨᱟ ᱮᱱᱮᱡ ᱮᱢ ᱪᱟᱞᱟᱜᱼᱟ? ᱫᱟᱠᱟ ᱫᱚ ᱡᱚᱢ ᱞᱮᱢ᱾ ᱥᱟᱨᱟ ᱠᱷᱚᱱ ᱜᱮ ᱮᱱᱮᱡ ᱟᱨ ᱮᱱᱮᱡ᱾ ᱪᱟᱞᱟᱣᱮᱱ ᱜᱮᱭᱟᱭ᱾ ᱠᱟᱛᱷᱟ ᱜᱮ ᱵᱟᱭ ᱟᱸᱡᱚᱢᱟ᱾ ᱥᱟᱨᱟ ᱠᱷᱚᱱ ᱮᱱᱮᱡ ᱟᱨ ᱮᱱᱮᱡ᱾ ᱦᱮᱡ ᱛᱚᱨᱟ ᱧᱤᱨ ᱪᱟᱞᱟᱣᱱᱟ ᱮᱱᱮᱡ ᱜᱮ᱾ ᱪᱮᱫ ᱮᱢ ᱢᱮᱛᱟᱭᱟ? ᱠᱟᱹᱢᱤ ᱠᱷᱚᱱᱮᱢ ᱦᱮᱡ ᱮᱱᱟ ᱜᱚ? ᱦᱮᱸ, ᱦᱮᱡ ᱥᱮᱴᱮᱨ ᱮᱱᱟᱹᱧ᱾ ᱟᱹᱰᱤᱧ ᱛᱷᱟᱠᱟᱣᱮᱱᱟ ᱦᱮᱡ ᱦᱮᱡ ᱛᱮ᱾ ᱠᱟᱹᱴᱤᱡ ᱤᱧ ᱫᱩᱲᱩᱵ ᱡᱤᱨᱟᱹᱣ ᱞᱮᱱ ᱜᱮ᱾ ᱟᱸᱡᱚᱢᱮᱜ ᱟᱢ ᱜᱚ, ᱟᱞᱟᱝ ᱨᱮᱱ ᱵᱮᱴᱟ ᱟᱹᱰᱤ ᱜᱮᱭ ᱵᱚᱫᱢᱟᱥ ᱟᱠᱟᱱᱟ᱾ ᱥᱠᱩᱞ ᱠᱷᱚᱱ ᱦᱮᱡ ᱛᱚᱨᱟ ᱫᱤᱱᱟᱹᱢ ᱦᱤᱞᱳᱜ ᱜᱮ ᱠᱷᱮᱞᱮ ᱪᱟᱞᱟᱜ ᱠᱟᱱᱟ᱾ ᱛᱮᱦᱮᱧ ᱢᱟ ᱵᱤᱱ ᱫᱟᱠᱟ ᱡᱚᱢ ᱛᱮᱜᱮ ᱚᱠᱟ ᱥᱮᱫ ᱪᱚᱢ ᱪᱟᱞᱟᱣ ᱟᱠᱟᱱ᱾ ᱠᱷᱮᱞ ᱟᱨ ᱠᱷᱮᱞ ᱨᱮᱜᱮ ᱢᱟᱛᱟᱣ ᱠᱚᱜ ᱠᱟᱱᱟ᱾ ᱟᱨ ᱤᱧᱟᱹᱜ ᱠᱟᱛᱷᱟ ᱢᱟ ᱮᱠᱟᱞ ᱵᱟᱭ ᱟᱸᱡᱚᱢ᱾ ᱜᱤᱫᱽᱨᱟᱹ ᱫᱚ ᱚᱱᱠᱟ ᱠᱚ ᱵᱚᱫᱢᱟᱥ ᱜᱮᱭᱟ᱾ ᱤᱧ ᱫᱚ ᱦᱟᱸᱜ ᱤᱧ ᱢᱚᱱᱮᱣ ᱠᱟᱜᱼᱟ, ᱟᱞᱟᱝ ᱨᱮᱱ ᱵᱮᱴᱟ ᱫᱚ ᱦᱳᱥᱴᱮᱞ ᱠᱷᱚᱡ ᱜᱮᱞᱟᱝ ᱯᱟᱲᱦᱟᱣ ᱦᱚᱪᱚᱭᱮᱭᱟ᱾ ᱢᱤᱫᱴᱮᱱ ᱵᱷᱟᱞᱮ ᱦᱳᱥᱴᱮᱞ ᱤᱧ ᱧᱮᱞ ᱠᱟᱜᱼᱟ ᱦᱟᱸᱜ, ᱚᱸᱰᱮ ᱜᱮᱞᱟᱝ ᱵᱷᱚᱨᱛᱤ ᱠᱟᱭᱟ᱾ ᱪᱮᱫ? ᱟᱞᱟᱝ ᱨᱮᱱ ᱵᱮᱴᱟ ᱦᱳᱥᱴᱮᱞ ᱨᱮᱞᱟᱝ ᱵᱷᱚᱨᱛᱤ ᱠᱟᱭᱟ? ᱚᱸᱰᱮ ᱦᱳᱥᱴᱮᱞ ᱠᱷᱚᱡ ᱞᱟᱝ ᱯᱟᱲᱦᱟᱣ ᱦᱚᱪᱚᱭᱮᱭᱟ? ᱱᱩᱱᱟᱹᱜ ᱠᱟᱹᱴᱤᱡ ᱩᱢᱮᱨ ᱠᱷᱚᱱ? ᱠᱟᱹᱴᱤᱡ ᱮ ᱥᱮᱬᱟ ᱧᱚᱜ ᱞᱮᱱ ᱜᱮ ᱵᱟᱝᱠᱷᱟᱱ᱾ ᱜᱚ, ᱮ ᱜᱚ, ᱫᱟᱠᱟ ᱫᱮᱱ, ᱫᱟᱠᱟ ᱨᱮᱸᱜᱮᱡ ᱠᱟᱫᱤᱧᱟ, ᱫᱟᱠᱟ ᱞᱩ ᱜᱚᱜ ᱟᱹᱧ ᱢᱮ᱾ ᱦᱮᱸ, ᱦᱮᱸ, ᱚᱠᱟ ᱠᱚᱨᱮ ᱪᱚᱢ ᱧᱤᱨ ᱵᱟᱲᱟᱭ ᱠᱟᱱ, ᱱᱤᱛ ᱫᱚ ᱦᱮᱡ ᱠᱟᱛᱮ ᱫᱟᱠᱟᱢ ᱠᱚᱠᱚᱭ ᱠᱟᱱᱟ᱾ ᱮᱠᱫᱚᱢ ᱜᱮ ᱵᱟᱢ ᱧᱟᱢᱮᱭᱟ ᱚᱲᱟᱜ ᱨᱮ᱾ ᱥᱠᱩᱞ ᱨᱮᱭᱟᱜ ᱦᱳᱢ ᱳᱣᱟᱨᱠ ᱮᱢ ᱠᱚᱨᱟᱣ ᱠᱟᱫᱟ? ᱱᱤᱛ ᱜᱮ ᱠᱚᱨᱟᱣ ᱜᱚᱫ ᱢᱮ, ᱮᱠᱫᱚᱢ ᱵᱟᱢ ᱯᱟᱲᱦᱟᱣᱮᱜᱼᱟ᱾ ᱩᱠᱩᱨᱭᱟ, ᱚᱠᱟᱛᱮᱢ ᱪᱟᱞᱟᱣ ᱞᱮᱱᱟ? ᱚᱲᱟᱜ ᱨᱮ ᱧᱟᱢ ᱜᱮ ᱵᱟᱹᱧ ᱧᱟᱢᱮᱫ ᱢᱮᱭᱟ᱾ ᱥᱟᱨᱟ ᱜᱷᱟᱹᱲᱤᱡ ᱜᱮᱢ ᱧᱤᱨ ᱵᱟᱲᱟᱭ ᱠᱟᱱᱟ᱾ ᱯᱟᱲᱦᱟᱣ ᱢᱟᱛᱚ ᱮᱠᱟᱞ ᱜᱮ ᱵᱟᱢ ᱫᱩᱲᱩᱵ ᱠᱟᱱ᱾ ᱥᱠᱩᱞ ᱨᱮᱱᱟᱜ ᱦᱳᱢ ᱳᱣᱟᱨᱠ ᱮᱢ ᱠᱚᱨᱟᱣ ᱠᱟᱫᱟ? ᱮᱠᱫᱚᱢ ᱯᱟᱲᱦᱟᱣ ᱜᱮ ᱫᱩᱲᱩᱵ ᱠᱟᱱᱟ᱾ ᱟᱢ ᱫᱚᱞᱤᱧ ᱴᱷᱤᱠᱟᱹᱣ ᱠᱟᱜᱼᱟ, ᱦᱳᱥᱴᱮᱞ ᱨᱮᱞᱤᱧ ᱫᱚᱦᱚ ᱠᱟᱢᱟ᱾ ᱱᱚᱰᱮ ᱠᱷᱚᱱ ᱫᱚ ᱟᱢᱟᱜ ᱫᱚ ᱯᱟᱲᱦᱟᱣ ᱫᱚ ᱵᱟᱝ ᱦᱩᱭᱩᱜᱼᱟ᱾ ᱮᱠᱷᱮᱱ ᱜᱮᱢ ᱧᱤᱨ ᱵᱟᱲᱟᱭ ᱠᱟᱱᱟ᱾ ᱵᱟᱝᱟ, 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 ᱤᱧ ᱫᱚ ᱦᱳᱥᱴᱮᱞ ᱫᱚ ᱵᱟᱹᱧ ᱪᱟᱞᱟᱜᱼᱟ᱾ ᱪᱮᱫ ᱵᱟᱢ ᱪᱟᱞᱟᱜᱼᱟ? ᱱᱚᱰᱮ ᱢᱟ ᱥᱟᱨᱟ ᱜᱷᱟᱹᱲᱤᱡ ᱮᱢ ᱧᱤᱨ ᱵᱟᱲᱟᱭ ᱠᱟᱱᱟ, ᱯᱟᱲᱦᱟᱣ ᱦᱚᱸᱛᱚ ᱵᱟᱢ ᱫᱩᱲᱩᱵ ᱠᱟᱱᱟ᱾ ᱱᱚᱝᱠᱟ ᱨᱮᱫᱚ ᱦᱩᱭᱩᱜᱼᱟ? ᱟᱢ ᱫᱚ ᱦᱳᱥᱴᱮᱞ ᱨᱮᱜᱮᱞᱤᱧ ᱫᱚᱦᱚ ᱠᱟᱢᱟ᱾ ᱤᱧ ᱫᱚ ᱦᱳᱥᱴᱮᱞ ᱫᱚ ᱵᱟᱹᱧ ᱪᱟᱞᱟᱜᱼᱟ, ᱤᱧ ᱫᱚ ᱚᱲᱟᱜ ᱠᱷᱚᱡ ᱜᱤᱧ ᱯᱟᱲᱦᱟᱣᱟ᱾ ᱤᱧ ᱫᱚ ᱦᱳᱥᱴᱮᱞ ᱫᱚ ᱟᱞᱚᱯᱮ ᱠᱩᱞ ᱠᱤᱧᱟᱹ᱾ ᱪᱮᱫ? ᱵᱟᱢ ᱪᱟᱞᱟᱜᱼᱟ? ᱟᱢ ᱟᱹᱰᱤ ᱢᱟᱨᱟᱝ ᱰᱟᱠᱛᱟᱨ ᱞᱤᱧ ᱵᱮᱱᱟᱣ ᱢᱮᱭᱟ᱾ ᱱᱚᱰᱮ ᱢᱟᱛᱚ ᱮᱠᱷᱮᱱ ᱜᱮᱢ ᱧᱤᱨ ᱵᱟᱲᱟᱭ ᱠᱟᱱᱟ, ᱯᱟᱲᱦᱟᱣ ᱢᱟ ᱫᱩᱲᱩᱵ ᱜᱮ ᱵᱟᱢ ᱫᱩᱲᱩᱵ ᱠᱟᱱ᱾ ᱟᱢ ᱫᱚ ᱦᱳᱥᱴᱮᱞ ᱨᱮᱜᱮ ᱪᱟᱞᱟᱜ ᱢᱮ, ᱚᱸᱰᱮ ᱠᱷᱚᱱ ᱜᱮ ᱯᱟᱲᱦᱟᱜ ᱢᱮ᱾ ᱤᱧ ᱫᱚ ᱦᱳᱥᱴᱮᱞ ᱫᱚ ᱵᱟᱹᱧ ᱪᱟᱞᱟᱜᱼᱟ, ᱚᱲᱟᱜ ᱠᱷᱚᱡ ᱜᱤᱧ ᱯᱟᱲᱦᱟᱣᱟ᱾ ᱜᱤᱫᱽᱨᱟᱹ ᱞᱟᱹᱜᱤᱫ ᱦᱚᱸ ᱠᱟᱹᱴᱤᱡ ᱪᱤᱱᱛᱟᱹᱭ ᱢᱮ᱾ ᱱᱩᱱᱟᱹᱜ ᱠᱟᱹᱴᱤᱡ ᱩᱢᱮᱨ ᱠᱷᱚᱡ ᱡᱩᱫᱤ ᱦᱳᱥᱴᱮᱞ ᱨᱮᱞᱟᱝ ᱫᱚᱦᱚ ᱠᱟᱭᱟ, ᱮᱱᱠᱷᱟᱱ ᱩᱱᱤ ᱵᱟᱝ ᱮ ᱵᱟᱰᱟᱭ ᱧᱟᱢ ᱫᱟᱲᱮᱭᱟᱜᱼᱟ ᱟᱭᱳ ᱵᱟᱵᱟ ᱫᱩᱞᱟᱹᱲ ᱫᱚ ᱪᱮᱫ᱾ ᱩᱱᱤ ᱵᱟᱝ ᱮ ᱵᱩᱡᱽ ᱫᱟᱲᱮᱭᱟᱜᱼᱟ ᱟᱭᱳ ᱵᱟᱵᱟ ᱫᱩᱞᱟᱹᱲ ᱫᱚ ᱪᱮᱫ ᱠᱟᱱᱟ᱾ ᱚᱱᱟᱛᱤᱧ ᱢᱮᱱᱮᱫ ᱛᱟᱦᱮᱱᱟ, ᱩᱱᱤ ᱫᱚ ᱱᱤᱛ ᱫᱚ ᱵᱟᱞᱟᱝ ᱫᱚᱦᱚ ᱠᱟᱭᱟ ᱦᱳᱥᱴᱮᱞ ᱨᱮᱫᱚ᱾ ᱤᱧ ᱫᱚ ᱜᱤᱫᱽᱨᱟᱹᱣᱟᱜ ᱵᱷᱟᱞᱤ ᱞᱟᱹᱜᱤᱫ ᱜᱤᱧ ᱠᱟᱹᱢᱤᱭᱮᱫᱟ᱾ ᱟᱞᱟᱝ ᱡᱩᱫᱤ ᱱᱤᱛᱚᱜ ᱦᱳᱥᱴᱮᱞ ᱨᱮᱞᱟᱝ ᱫᱚᱦᱚ ᱠᱟᱭᱟ, ᱮᱱᱠᱷᱟᱱ ᱫᱚ ᱯᱟᱲᱦᱟᱣ ᱦᱚᱸ ᱵᱷᱟᱹᱜᱤ ᱦᱩᱭᱩᱜ ᱛᱟᱭᱟ ᱟᱨ ᱢᱟᱹᱱᱢᱤ ᱞᱮᱠᱟ ᱢᱟᱹᱱᱢᱤ ᱵᱮᱱᱟᱜᱼᱟ᱾ ᱚᱱᱟ ᱠᱷᱟᱹᱛᱤᱨ ᱛᱮ ᱤᱧ ᱫᱩᱧ ᱢᱮᱱ ᱮᱫᱟ, ᱱᱤᱛ ᱠᱷᱚᱡ ᱜᱮ ᱟᱞᱟᱝ ᱫᱚ ᱦᱳᱥᱴᱮᱞ ᱨᱮᱞᱟᱝ ᱫᱚᱦᱚ ᱠᱟᱭᱟ᱾ ᱱᱚᱸᱰᱮ ᱢᱟ ᱮᱠᱷᱮᱱ ᱜᱮ ᱧᱤᱨ ᱵᱟᱲᱟᱭ ᱠᱟᱱ᱾ ᱚᱱᱟ ᱢᱟᱛᱚ ᱴᱷᱤᱠ ᱜᱮᱢ ᱢᱮᱱᱮᱫ, ᱢᱮᱱᱠᱷᱟᱱ ᱱᱚᱣᱟ ᱩᱢᱮᱨ ᱠᱷᱚᱱ ᱡᱩᱫᱤ ᱦᱳᱥᱴᱮᱞ ᱨᱮᱞᱟᱝ ᱫᱚᱦᱚ ᱠᱟᱭᱟ, ᱮᱱᱠᱷᱟᱱ ᱟᱞᱟᱝᱟᱜ ᱫᱩᱞᱟᱹᱲ ᱫᱚ ᱩᱱᱤ ᱫᱚ ᱵᱟᱭ ᱵᱩᱡᱽ ᱧᱟᱢ ᱠᱮᱭᱟ᱾ ᱚᱱᱟ ᱢᱟᱛᱚ ᱠᱟᱱ ᱜᱮ, ᱢᱮᱱᱠᱷᱟᱱ ᱱᱚᱸᱰᱮ ᱚᱲᱟᱜ ᱠᱷᱚᱱ ᱩᱱᱤ ᱢᱟ ᱮᱠᱷᱮᱱ ᱜᱮ ᱧᱤᱨ ᱵᱟᱲᱟᱭ ᱠᱟᱱ, ᱯᱟᱲᱦᱟᱣ ᱦᱚᱸᱛᱚ ᱵᱮᱥ ᱛᱮ ᱵᱟᱝ ᱦᱩᱭᱩᱜ ᱠᱟᱱ ᱛᱟᱭᱟ᱾ ᱢᱮᱱᱠᱷᱟᱱ ᱱᱚᱣᱟ ᱩᱢᱮᱨ ᱠᱷᱚᱱ ᱡᱩᱫᱤ ᱥᱟᱺᱜᱤᱧ ᱨᱮᱞᱟᱝ ᱫᱚᱦᱚ ᱠᱟᱭᱟ, ᱛᱟᱭᱚᱢ ᱫᱟᱨᱟᱢ ᱯᱟᱞᱮᱱ ᱟᱡ ᱦᱚᱸ ᱟᱞᱟᱝ ᱚᱱᱠᱟ ᱜᱮ ᱟᱡ ᱠᱷᱚᱡ ᱥᱟᱺᱜᱤᱧ ᱨᱮᱭ ᱫᱚᱦᱚ ᱠᱟᱞᱟᱝ᱾ ᱩᱱᱟᱹᱜ ᱞᱟᱦᱟ ᱛᱟᱭᱚᱢ ᱵᱷᱟᱹᱵᱤ ᱞᱮᱠᱷᱟᱱ ᱫᱚ ᱵᱟᱝ ᱦᱩᱭᱩᱜᱼᱟ᱾ ᱦᱤᱡᱩᱜ ᱠᱟᱱ ᱥᱤᱸᱜᱮ ᱢᱟᱦᱟ ᱦᱤᱞᱳᱜ ᱜᱮ ᱦᱳᱥᱴᱮᱞᱤᱧ ᱤᱫᱤ ᱦᱚᱴᱚ ᱠᱟᱭᱟ ᱵᱮᱴᱟ ᱫᱚ᱾ ᱦᱟᱭ ᱫᱩᱞᱟᱹᱲᱤᱭᱟᱹ, ᱟᱸᱡᱚᱢᱮᱜ ᱟᱢ? ᱦᱚᱞᱟ ᱡᱟᱦᱟᱸ ᱦᱳᱣᱟᱴᱥᱮᱯ ᱨᱮ ᱨᱮᱰ ᱠᱟᱨᱤᱧ ᱠᱩᱞ ᱟᱠᱟᱫ ᱢᱮᱭᱟ, ᱚᱱᱟ ᱞᱟᱝ ᱦᱟᱛᱟᱣᱟ᱾ ᱪᱮᱫ ᱞᱮᱠᱟ ᱢᱮᱱᱟᱜ ᱟᱠᱟᱫᱟ? ᱚ ᱦᱮᱸ ᱦᱮᱸ, ᱚᱱᱟ ᱢᱟ ᱟᱹᱰᱤ ᱵᱮᱥ ᱜᱮᱭᱟ, ᱟᱹᱰᱤ ᱱᱟᱯᱟᱭ ᱦᱟᱛᱟᱣ ᱞᱮᱠᱷᱟᱱ ᱫᱚ᱾ ᱢᱮᱱᱠᱷᱟᱱ ᱚᱱᱟ ᱨᱮᱭᱟᱜ ᱜᱚᱱᱚᱝ ᱫᱚ ᱛᱤᱱᱟᱹᱜ? ᱚᱱᱟ ᱨᱮᱰ ᱠᱟᱨ ᱨᱮᱭᱟᱜ ᱜᱚᱱᱚᱝ ᱫᱚ ᱦᱩᱭᱩᱜ ᱠᱟᱱᱟ 20 ᱞᱟᱠᱷ ᱴᱟᱠᱟ᱾ ᱚᱱᱟ ᱫᱚ ᱤᱧ ᱚᱰᱟᱨᱤᱧ ᱮᱢ ᱠᱟᱜᱼᱟ, ᱟᱹᱰᱤ ᱞᱚᱜᱚᱱ ᱜᱮ ᱦᱟᱸᱜ ᱚᱱᱟ ᱟᱞᱟᱝ ᱞᱟᱝ ᱦᱟᱛᱟᱣᱮᱜᱼᱟ᱾ ᱳ, ᱟᱹᱰᱤ ᱱᱟᱯᱟᱭ᱾ ᱮᱱᱠᱷᱟᱱ ᱫᱚ ᱱᱟᱣᱟ ᱠᱟᱨ ᱞᱟᱝ ᱦᱟᱛᱟᱣᱮᱜᱼᱟ᱾ ᱵᱮᱴᱟ, ᱦᱚᱞᱟ ᱢᱟᱦᱱᱫᱮᱨ ᱠᱷᱚᱱᱤᱧ ᱨᱩᱣᱟᱹᱜ ᱠᱟᱱᱟ᱾ ᱨᱟᱱ ᱟᱹᱜᱩ ᱜᱚᱫ ᱟᱹᱧ ᱢᱮᱥᱮ, ᱟᱹᱰᱤ ᱜᱤᱧ ᱨᱩᱣᱟᱹᱜ ᱠᱟᱱᱟ᱾ ᱪᱮᱫ? ᱨᱩᱣᱟᱹᱜ ᱠᱟᱱᱟᱢ? ᱨᱟᱱᱤᱧ ᱟᱹᱜᱩᱣᱟᱢᱟ? ᱤᱧ ᱴᱷᱮᱡ ᱫᱚ ᱱᱤᱛᱚᱜ ᱫᱚ ᱯᱚᱭᱥᱟ ᱠᱚᱫᱚ ᱵᱟᱹᱱᱩᱜ ᱠᱟᱜᱼᱟ, ᱵᱩᱡᱷᱟᱹᱣ ᱠᱮᱜᱼᱟᱢ? ᱴᱟᱭᱤᱢ ᱢᱚᱛᱚ ᱫᱟᱠᱟ ᱠᱚ ᱡᱚᱢ ᱦᱚᱸ ᱵᱟᱢ ᱡᱚᱢᱟ, ᱨᱩᱣᱟᱹ ᱵᱟᱝᱠᱷᱟᱱᱮᱢ ᱪᱤᱠᱟᱹᱜᱼᱟ? ᱢᱮᱱᱠᱷᱟᱱ ᱵᱮᱴᱟ, ᱤᱧ ᱢᱟᱛᱚ ᱰᱷᱮᱨ ᱜᱤᱧ ᱨᱩᱣᱟᱹᱜ ᱠᱟᱱᱟ, ᱟᱫᱚ ᱨᱟᱱ ᱫᱚ ᱟᱹᱜᱩᱣᱟᱹᱧ ᱢᱮ᱾ ᱟᱨᱮ, ᱞᱟᱹᱭ ᱠᱮᱜ ᱟᱹᱧ ᱛᱚ, ᱱᱤᱛᱚᱜ ᱤᱧ ᱴᱷᱮᱱ ᱯᱚᱭᱥᱟ ᱵᱟᱹᱱᱩᱜᱼᱟ᱾ ᱟᱸᱡᱚᱢ ᱜᱮ ᱵᱟᱢ ᱟᱸᱡᱚᱢᱮᱜᱼᱟ, ᱜᱤᱛᱤᱡ ᱠᱚᱜ ᱢᱮ ᱫᱩ᱾ ᱢᱮᱱᱠᱷᱟᱱ ᱵᱮᱴᱟ, ᱨᱩᱣᱟᱹ ᱢᱟᱛᱚ ᱰᱷᱮᱨ ᱪᱟᱞᱟᱜ ᱠᱟᱱ ᱜᱮᱭᱟ, ᱨᱟᱱ ᱫᱚ ᱵᱟᱢ ᱟᱹᱜᱩᱣᱟᱹᱧ ᱠᱷᱟᱱ ᱫᱚ᱾ ᱟᱨᱮ, ᱵᱟᱢ ᱵᱩᱡᱷᱟᱹᱣᱮᱜᱼᱟ, ᱤᱧ 20 ᱞᱟᱠᱷ ᱴᱟᱠᱟ ᱨᱮᱭᱟᱜ ᱢᱤᱫᱴᱟᱝ ᱜᱟᱹᱰᱤᱧ ᱦᱟᱛᱟᱣᱮᱜᱼᱟ᱾ ᱱᱤᱛᱚᱜ ᱫᱚ ᱤᱧ ᱴᱷᱮᱱ ᱪᱮᱫ ᱯᱚᱭᱥᱟ ᱜᱮ ᱵᱟᱹᱱᱩᱜᱼᱟ, ᱵᱩᱡᱷᱟᱹᱣ ᱠᱮᱜᱼᱟᱢ? ᱪᱮᱫ? 20 ᱞᱟᱠᱷ ᱴᱟᱠᱟ ᱨᱮᱱᱟᱜ ᱜᱟᱹᱰᱤ? ᱮᱱᱠᱷᱟᱱ ᱵᱮᱴᱟ, ᱤᱧ ᱫᱚ ᱨᱟᱱ ᱫᱚ ᱦᱟᱛᱟᱣᱤᱧ ᱢᱮ, ᱯᱚᱨᱮ ᱛᱮ ᱦᱟᱸᱜ ᱜᱟᱹᱰᱤ ᱫᱚᱢ ᱦᱟᱛᱟᱣ ᱜᱮᱭᱟ᱾ ᱵᱟᱵᱟ ᱢᱟᱛᱚ ᱥᱟᱱᱟᱢᱟᱜ ᱠᱟᱹᱢᱤ ᱨᱮᱜᱮᱭ ᱢᱟᱱᱟᱭᱮᱫ ᱞᱟᱝᱟ, ᱛᱚᱵᱮ ᱠᱤ ᱟᱞᱟᱝ ᱱᱚᱣᱟ ᱨᱮᱰ ᱠᱟᱨᱰ ᱫᱚ ᱵᱟᱞᱟᱝ ᱦᱟᱛᱟᱣᱟ? ᱡᱚᱛᱚ ᱜᱮᱭ ᱢᱟᱱᱟᱭᱮᱫ ᱞᱟᱝᱟ᱾ ᱫᱷᱩᱨ, ᱚᱱᱟ ᱠᱚᱫᱚ ᱵᱟᱫᱟᱢ ᱥᱮ᱾ ᱤᱧ ᱴᱷᱤᱠᱟᱹᱣ ᱠᱟᱜᱼᱟ, ᱜᱚ ᱵᱟᱵᱟ ᱫᱚ ᱦᱟᱸᱜ ᱵᱨᱤᱫᱽᱫᱷᱟᱥᱨᱚᱢ ᱨᱮᱜᱮᱧ ᱫᱚᱦᱚ ᱠᱟᱠᱤᱱᱟ᱾ ᱤᱧ ᱫᱚ ᱟᱫᱚ ᱱᱩᱠᱤᱱ ᱫᱚ ᱱᱚᱸᱰᱮ ᱫᱚ ᱵᱟᱹᱧ ᱧᱮᱞ ᱠᱮᱠᱤᱱᱟ᱾ ᱪᱮᱫ, ᱟᱹᱞᱤᱧ ᱵᱨᱤᱫᱽᱫᱷᱟᱥᱨᱚᱢᱮᱢ ᱠᱩᱞ ᱠᱟᱹᱞᱤᱧᱟ? ᱦᱮᱸ, ᱦᱮᱸ, ᱟᱵᱮᱱ ᱫᱚ ᱵᱨᱤᱫᱽᱫᱷᱟᱥᱨᱚᱢ ᱜᱤᱧ ᱠᱩᱞ ᱠᱟᱵᱮᱱᱟ᱾ ᱱᱚᱸᱰᱮ ᱫᱚ ᱥᱚᱢᱚᱭ ᱢᱚᱛᱚ ᱡᱚᱢ ᱦᱚᱸ ᱵᱟᱵᱮᱱ ᱡᱚᱢᱮᱜᱼᱟ᱾ ᱟᱵᱮᱱ ᱫᱚ ᱚᱱᱟ ᱠᱷᱟᱹᱛᱤᱨ ᱛᱮ ᱵᱨᱤᱫᱽᱫᱷᱟᱥᱨᱚᱢ ᱨᱮᱜᱮᱧ ᱫᱚᱦᱚ ᱠᱟᱵᱮᱱᱟ᱾ ᱫᱩᱞᱟᱹᱲᱤᱭᱟᱹ, ᱪᱚᱞᱚ ᱟᱞᱟᱝ ᱫᱚ ᱫᱟᱠᱟ ᱡᱚᱢ ᱞᱟᱝ ᱪᱟᱞᱟᱣ ᱞᱮᱱ ᱜᱮ᱾ ᱟᱸᱡᱚᱢᱮᱜ ᱟᱢ ᱜᱚ, ᱵᱮᱴᱟ ᱟᱞᱟᱝ ᱫᱚ ᱵᱨᱤᱫᱽᱫᱷᱟᱥᱨᱚᱢ ᱨᱮᱭ ᱫᱚᱦᱚ ᱠᱟᱞᱟᱝ ᱞᱟᱹᱜᱤᱫ᱾ ᱵᱩᱡᱷᱟᱹᱣ ᱠᱮᱜᱼᱟᱢ ᱥᱮ ᱱᱤᱛᱚᱜ ᱫᱚ? ᱟᱢ ᱛᱤᱱᱟᱹᱜ ᱞᱟᱹᱴᱩᱢ ᱵᱷᱩᱞ ᱟᱠᱟᱜᱼᱟ, ᱱᱤᱛᱚᱜ ᱮᱢ ᱵᱩᱡᱷᱟᱹᱣ ᱧᱟᱢᱮᱜᱼᱟ? ᱦᱳᱭ, ᱴᱷᱤᱠ ᱜᱮᱢ ᱞᱟᱹᱭ ᱟᱠᱟᱫᱟ᱾ ᱡᱟᱦᱟᱸ ᱤᱧ ᱠᱟᱹᱴᱤᱡ ᱨᱮ ᱜᱤᱫᱽᱨᱟᱹ ᱥᱟᱶᱤᱧ ᱠᱟᱹᱢᱤ ᱟᱠᱟᱫᱟ, ᱤᱧ ᱱᱤᱛᱚᱜ ᱤᱧ ᱵᱩᱡᱷᱟᱹᱣ ᱮᱫᱟ᱾ ᱱᱚᱣᱟ ᱥᱟᱹᱨᱤ ᱠᱟᱛᱷᱟ ᱠᱟᱱ ᱜᱮᱭᱟ ᱡᱮ ᱱᱤᱛ ᱟᱵᱚ ᱡᱟᱦᱟᱸ ᱵᱚᱱ ᱠᱟᱹᱢᱤᱭᱟ, ᱚᱱᱟ ᱠᱟᱹᱢᱤ ᱪᱮᱛᱟᱱ ᱨᱮᱜᱮ ᱵᱷᱚᱵᱤᱥᱥᱚᱛ ᱫᱚᱭ ᱱᱤᱨᱵᱷᱚᱨᱟ᱾